ᱠᱟᱱᱟ᱾ ᱦᱤᱨᱳᱭᱤᱱ ᱵᱮᱱᱟᱜ ᱥᱟᱱᱟᱧ ᱠᱟᱱᱟ, ᱚᱸᱰᱮ ᱦᱚᱸ ᱟᱞᱵᱚᱢ ᱥᱩᱴᱤᱝ ᱨᱮᱦᱚᱸ ᱩᱱᱠᱩ ᱪᱤᱞᱤ ᱠᱚ ᱛᱟᱨ ᱠᱚ ᱢᱟᱱᱟᱧ ᱠᱟᱱᱟ᱾ ᱤᱧ ᱫᱚ ᱪᱮᱫ ᱵᱟᱹᱧ ᱪᱚᱨᱚᱠ ᱛᱮ? ᱵᱟᱝᱟ, ᱤᱧ ᱫᱚᱧ ᱪᱚᱨᱚᱠ ᱜᱮᱭᱟ᱾ ᱟᱨ ᱱᱚᱣᱟ ᱠᱚᱨᱟᱣ ᱠᱟᱛᱮᱧ ᱫᱮᱠᱷᱟᱣᱟ᱾ ᱪᱟᱞᱟᱜ ᱟᱹᱧ ᱵᱟᱡᱟᱨ, ᱚᱱᱟ ᱵᱤᱭᱩᱴᱤ ᱯᱟᱨᱞᱟᱨ, ᱢᱮᱛᱟ ᱠᱚᱣᱟᱹᱧ ᱦᱟᱱᱟ ᱱᱟᱣᱟ ᱚᱡᱚᱜ ᱠᱟᱛᱮ ᱤᱧ ᱫᱚ ᱯᱩᱨᱟᱹ ᱠᱷᱩᱵ ᱪᱚᱨᱚᱠ ᱮᱥᱮᱞᱤᱧ ᱯᱮ, ᱯᱩᱨᱟᱹ ᱠᱷᱩᱵ ᱪᱚᱨᱚᱠ ᱵᱮᱱᱟᱧ ᱯᱮ᱾ ᱟᱨ ᱤᱧ ᱫᱚ ᱟᱞᱵᱚᱢ ᱥᱩᱴᱤᱝ ᱨᱮᱠᱚ ᱦᱤᱨᱳᱭᱤᱱᱤᱧ ᱢᱟ, ᱵᱟᱠᱷᱟᱱ ᱫᱚ ᱤᱧ ᱫᱚ ᱠᱷᱩᱵ ᱤᱧ ᱨᱟᱜᱟ᱾ ᱦᱟᱯᱮ, ᱤᱧ ᱵᱟᱵᱟ ᱯᱩᱭᱥᱟᱹᱧ ᱠᱚᱭ ᱞᱮᱜᱮ ᱟᱨ ᱱᱤᱛᱚᱜ ᱜᱮ ᱵᱤᱭᱩᱴᱤ ᱯᱟᱨᱞᱟᱨ ᱤᱧ ᱪᱟᱞᱟᱜᱼᱟ᱾ ᱫᱮᱞᱟ ᱱᱚᱛᱮ ᱜᱮ, ᱫᱮᱞᱟ ᱱᱚᱛᱮ ᱜᱮ, ᱫᱮᱞᱟ ᱱᱚᱛᱮ ᱜᱮ, ᱫᱮᱞᱟ ᱱᱚᱛᱮ ᱜᱮ, ᱢᱟᱹᱭ ᱠᱚ ᱫᱟᱹᱭ ᱠᱚ, ᱢᱟᱹᱭ ᱠᱚ ᱫᱟᱹᱭ ᱠᱚ, ᱢᱟᱹᱭ ᱠᱚ ᱫᱟᱹᱭ ᱠᱚ, ᱢᱟᱹᱭ ᱠᱚ ᱫᱟᱹᱭ ᱠᱚ, ᱫᱟᱫᱟ ᱠᱚ ᱦᱤᱞᱤ ᱠᱚ, ᱫᱟᱫᱟ ᱠᱚ ᱦᱤᱞᱤ ᱠᱚ, ᱫᱟᱫᱟ ᱠᱚ ᱦᱤᱞᱤ ᱠᱚ, ᱫᱟᱫᱟ ᱠᱚ ᱦᱤᱞᱤ ᱠᱚ, ᱱᱚᱸᱰᱮ ᱜᱮ, ᱱᱚᱸᱰᱮ ᱜᱮ, ᱱᱚᱸᱰᱮ ᱜᱮ, ᱱᱚᱸᱰᱮ ᱜᱮ, ᱡᱷᱟᱠᱟᱥ ᱥᱮᱞᱩᱱ, ᱡᱷᱟᱠᱟᱥ ᱥᱮᱞᱩᱱ, ᱡᱷᱟᱠᱟᱥ ᱥᱮᱞᱩᱱ, ᱡᱷᱟᱠᱟᱥ ᱥᱮᱞᱩᱱ, ᱫᱮᱞᱟ, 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 ᱱᱚᱸᱰᱮ ᱜᱮ, ᱱᱚᱸᱰᱮ ᱜᱮ, ᱱᱚᱸᱰᱮ ᱜᱮ, ᱱᱚᱸᱰᱮ ᱜᱮ᱾ ᱫᱮᱞᱟ, ᱫᱮᱞᱟ, ᱱᱚᱛᱮ ᱜᱮ, ᱱᱚᱛᱮ ᱜᱮ, ᱞᱚᱜᱚᱱ, ᱞᱚᱜᱚᱱ ᱫᱮᱞᱟ᱾ ᱤᱧᱟᱜ ᱱᱚᱣᱟ ᱥᱮᱞᱩᱱ ᱨᱮ ᱡᱟᱦᱟᱸᱭ ᱯᱮ ᱢᱩᱰᱨᱟᱹᱜᱼᱟ, ᱛᱚᱵᱮ ᱫᱚ ᱯᱩᱨᱟᱹ ᱦᱤᱨᱳ ᱦᱤᱨᱳᱭᱤᱱ ᱞᱮᱠᱟᱧ ᱧᱮᱞ ᱦᱚᱪᱚ ᱯᱮᱭᱟ᱾ ᱤᱧᱟᱜ ᱥᱮᱞᱩᱱ ᱨᱮᱱᱟᱜ ᱧᱩᱛᱩᱢ ᱫᱚ ᱦᱩᱭᱩᱜ ᱠᱟᱱᱟ ᱡᱷᱟᱠᱟᱥ ᱥᱮᱞᱩᱱ᱾ ᱦᱳᱭ, ᱦᱳᱭ, ᱡᱷᱟᱠᱟᱥ ᱥᱮᱞᱩᱱ᱾ ᱠᱚᱲᱟ ᱠᱚᱫᱚ ᱯᱩᱨᱟᱹ ᱦᱤᱨᱳ ᱞᱮᱠᱟ ᱟᱨ ᱠᱩᱲᱤ ᱠᱚᱫᱚ ᱦᱤᱨᱳᱭᱤᱱ ᱞᱮᱠᱟ ᱯᱮ ᱧᱮᱞᱚᱜᱼᱟ᱾ ᱢᱤᱫ ᱫᱷᱟᱣ ᱡᱩᱫᱤ ᱤᱧᱟᱜ ᱥᱮᱞᱩᱱ ᱠᱷᱚᱱ ᱯᱮ ᱚᱰᱚᱠᱚᱜᱼᱟ, ᱛᱚᱵᱮ ᱫᱚ ᱚᱲᱟᱜ ᱦᱚᱲ ᱦᱚᱸ ᱵᱟᱠᱚ ᱧᱮᱞ ᱴᱷᱤᱠᱟᱹ ᱯᱮᱭᱟ᱾ ᱫᱮᱞᱟ, ᱫᱮᱞᱟ, ᱱᱚᱛᱮ ᱜᱮ, ᱱᱚᱛᱮ ᱜᱮ, ᱞᱚᱜᱚᱱ, ᱞᱚᱜᱚᱱ ᱫᱮᱞᱟ᱾ ᱤᱧᱟᱜ ᱱᱚᱣᱟ ᱥᱮᱞᱩᱱ ᱨᱮ ᱡᱟᱦᱟᱸᱭ ᱯᱮ ᱢᱩᱰᱨᱟᱹᱜᱼᱟ, ᱛᱚᱵᱮ ᱫᱚ ᱯᱩᱨᱟᱹ ᱦᱤᱨᱳ ᱦᱤᱨᱳᱭᱤᱱ ᱞᱮᱠᱟᱧ ᱧᱮᱞ ᱦᱚᱪᱚ ᱯᱮᱭᱟ᱾ ᱤᱧᱟᱜ ᱥᱮᱞᱩᱱ ᱨᱮᱱᱟᱜ ᱧᱩᱛᱩᱢ ᱫᱚ ᱦᱩᱭᱩᱜ ᱠᱟᱱᱟ ᱡᱷᱟᱠᱟᱥ ᱥᱮᱞᱩᱱ᱾ ᱦᱳᱭ, ᱦᱳᱭ, ᱡᱷᱟᱠᱟᱥ ᱥᱮᱞᱩᱱ᱾ ᱠᱚᱲᱟ ᱠᱚᱫᱚ ᱯᱩᱨᱟᱹ ᱦᱤᱨᱳ ᱞᱮᱠᱟ ᱟᱨ ᱠᱩᱲᱤ ᱠᱚᱫᱚ ᱦᱤᱨᱳᱭᱤᱱ ᱞᱮᱠᱟ ᱯᱮ ᱧᱮᱞᱚᱜᱼᱟ᱾ ᱢᱤᱫ ᱫᱷᱟᱣ ᱡᱩᱫᱤ ᱤᱧᱟᱜ ᱥᱮᱞᱩᱱ ᱠᱷᱚᱱ ᱯᱮ ᱚᱰᱚᱠᱚᱜᱼᱟ, ᱛᱚᱵᱮ ᱫᱚ ᱚᱲᱟᱜ ᱦᱚᱲ ᱦᱚᱸ ᱵᱟᱠᱚ ᱧᱮᱞ ᱴᱷᱤᱠᱟᱹ ᱯᱮᱭᱟ᱾ ᱢᱟᱱᱮ ᱢᱟᱹᱭᱤᱠ ᱨᱮᱢᱟᱭ ᱞᱟᱹᱭᱮᱜᱼᱟ ᱦᱤᱨᱳᱭᱤᱱ ᱞᱮᱠᱟᱧ ᱧᱮᱞ ᱦᱚᱪᱚ ᱯᱮᱭᱟ᱾ ᱤᱧ ᱢᱟ ᱦᱤᱨᱳᱭᱤᱱ ᱞᱮᱠᱟ ᱜᱮ ᱫᱚᱨᱠᱟᱨ ᱛᱤᱧ᱾ ᱦᱟᱯᱮ ᱥᱮᱧ ᱠᱩᱞᱤᱭᱮ ᱞᱮᱜᱮ᱾ ᱟᱪᱪᱷᱟ ᱥᱮᱞᱩᱱ ᱜᱚᱢᱠᱮ, ᱚᱱᱟ ᱢᱟᱹᱭᱤᱠ ᱨᱮ ᱪᱮᱫ ᱵᱤᱱ ᱞᱟᱹᱭᱮᱜᱼᱟ, ᱚᱱᱟ ᱫᱚ ᱥᱟᱹᱨᱤ ᱠᱟᱛᱷᱟ? ᱮᱠᱫᱚᱢ ᱥᱟᱹᱨᱤ ᱠᱟᱛᱷᱟ ᱢᱮᱰᱟᱢ᱾ ᱪᱮᱫ ᱵᱤᱱ ᱞᱟᱹᱭᱮᱜᱼᱟ, ᱱᱚᱜᱼᱚᱭ ᱡᱮ ᱡᱟᱦᱟᱸ ᱵᱤᱱ ᱟᱸᱡᱚᱢ ᱠᱮᱫ ᱫᱚ, ᱦᱚᱸ᱾ ᱱᱚᱣᱟ ᱫᱚ ᱯᱩᱨᱟᱹ ᱥᱟᱹᱨᱤ ᱠᱟᱛᱷᱟ᱾ ᱠᱚᱲᱟ ᱠᱚᱫᱚ ᱦᱤᱨᱳ ᱞᱮᱠᱟ ᱟᱨ ᱠᱩᱲᱤ ᱠᱚᱫᱚ ᱦᱤᱨᱳᱭᱤᱱ ᱞᱮᱠᱟ᱾ ᱵᱟᱹᱵᱤᱱ ᱯᱟᱹᱛᱭᱟᱹᱜᱼᱟ, ᱟᱵᱚ ᱡᱮ ᱥᱟᱱᱛᱟᱲ ᱨᱮ, ᱟᱵᱚ ᱟᱞᱵᱚᱢ ᱦᱤᱨᱳᱭᱤᱱ ᱩᱨᱢᱤᱞᱟ, ᱦᱮᱸ᱾ ᱩᱱᱤ ᱫᱚ ᱟᱹᱞᱤᱧᱟᱜ ᱥᱮᱞᱩᱱ ᱨᱮᱜᱮ ᱢᱟᱱᱮ ᱢᱮᱠᱚᱯ ᱴᱮᱠᱚᱯ ᱠᱟᱛᱮᱫ ᱠᱟᱹᱴᱤᱡ ᱚᱱᱟ ᱦᱤᱨᱳᱭᱤᱱ ᱞᱮᱠᱟᱞᱤᱧ ᱧᱮᱞ ᱦᱚᱪᱚ ᱠᱟᱫᱮᱭᱟ ᱥᱮ᱾ ᱥᱟᱹᱨᱤ ᱵᱟᱠᱷᱟᱡ ᱢᱟ ᱥᱮ? ᱢᱟᱲᱟᱝ ᱢᱟ ᱮᱴᱟᱜ ᱜᱮ ᱧᱮᱞᱚᱜ ᱠᱟᱱ ᱛᱟᱦᱮᱸᱜᱼᱟ, ᱪᱤᱞᱤ ᱦᱚᱸ ᱵᱟᱠᱚ ᱠᱩᱥᱤᱭᱟᱭ ᱠᱟᱱ ᱛᱟᱦᱮᱸᱫ᱾ ᱛᱟᱨᱯᱚᱨᱮ ᱯᱟᱹᱨᱥᱤ, ᱯᱟᱹᱨᱥᱤ, ᱦᱮᱸ᱾ ᱯᱟᱹᱨᱥᱤ ᱦᱚᱸ ᱟᱹᱞᱤᱧᱟᱜ ᱥᱮᱞᱩᱱ ᱨᱮᱜᱮ ᱱᱚᱰᱮ ᱵᱚᱞᱚ ᱠᱷᱚᱡ ᱚᱰᱚᱠ ᱯᱚᱨᱮ ᱡᱮ ᱠᱤ ᱦᱤᱨᱳᱭᱤᱱ ᱟᱠᱟᱱᱟᱭ, ᱵᱩᱡᱷᱟᱹᱣ? ᱵᱟᱠᱷᱟᱡ ᱢᱟᱲᱟᱝ ᱢᱟ ᱥᱟᱭᱤᱰ ᱰᱮᱱᱥᱚᱨ ᱦᱚᱸ ᱪᱟᱱᱚᱥ ᱵᱟᱭ ᱧᱟᱢᱮᱫ ᱛᱟᱦᱮᱸᱫ᱾ ᱱᱩᱠᱩ ᱚᱧᱡᱚᱞᱤ ᱮᱢᱟᱱ ᱫᱚ ᱡᱷᱚᱛᱚ ᱟᱹᱞᱤᱧ ᱴᱷᱮᱡ ᱥᱮ, ᱵᱟᱹᱵᱤᱱ ᱵᱩᱡᱷᱟᱹᱣᱮᱫᱼᱟ᱾ ᱵᱟᱯᱨᱮ, ᱩᱱ ᱪᱚᱨᱚᱠ ᱵᱤᱱ ᱥᱟᱡᱟᱣ ᱫᱟᱲᱮ ᱠᱟᱣᱫᱟ? ᱟᱹᱵᱤᱱ ᱦᱤᱨᱳᱭᱤᱱ ᱥᱟᱱᱟᱭᱮᱫ ᱵᱤᱱᱟ? ᱦᱳᱭ, ᱟᱹᱞᱤᱧ ᱦᱤᱨᱳᱭᱤᱱ ᱥᱟᱱᱟᱭᱮᱫ ᱞᱤᱧᱟ᱾ ᱛᱚᱵᱮ ᱫᱚ ᱟᱹᱞᱤᱧᱟᱜ ᱥᱮᱞᱩᱱ ᱨᱮ ᱢᱤᱫ ᱜᱷᱟᱹᱲᱤᱡ, ᱡᱟᱹᱥᱛᱤ ᱵᱟᱝᱟ, 2-3 ᱢᱤᱱᱤᱴ ᱫᱩᱲᱩᱵ ᱦᱩᱭ ᱟᱵᱤᱱᱟ᱾ ᱫᱩᱲᱩᱵ ᱞᱮᱠᱷᱟᱱ ᱜᱮ ᱟᱹᱞᱤᱧ ᱚᱱᱟ ᱢᱮᱠᱚᱯ ᱴᱮᱠᱚᱯ ᱠᱟᱛᱮ ᱟᱹᱞᱤᱧ ᱚᱱᱟ ᱨᱟᱱ ᱠᱚᱞᱤᱧ ᱞᱟᱜᱟᱣ ᱟᱵᱤᱱᱟ᱾ ᱤᱱᱟᱹ ᱛᱟᱭᱚᱢ ᱵᱤᱱ ᱚᱰᱚᱠᱚᱜ ᱠᱷᱟᱱ ᱯᱩᱨᱟᱹ ᱯᱩᱨᱤ ᱟᱹᱵᱤᱱ ᱯᱩᱨᱟᱹ ᱵᱤᱱ ᱦᱤᱨᱳᱭᱤᱱ ᱩᱛᱟᱹᱨᱚᱜᱼᱟ᱾ ᱚᱲᱟᱜ ᱨᱮ ᱵᱟᱠᱚ ᱴᱷᱤᱠᱟᱹ ᱞᱤᱧᱟ᱾ ᱚᱲᱟᱜ ᱦᱚᱲ ᱦᱚᱸ ᱵᱟᱠᱚ ᱴᱷᱤᱠᱟᱹ ᱵᱤᱱᱟ, ᱟᱹᱛᱩ ᱦᱚᱲ ᱦᱚᱸ ᱵᱟᱠᱚ ᱴᱷᱤᱠᱟᱹ ᱵᱤᱱᱟ᱾ ᱪᱮᱫ ᱵᱤᱱ ᱞᱟᱹᱭᱮᱜᱼᱟ? ᱦᱳᱭ ᱛᱚᱵᱮ᱾ ᱦᱮᱸ? ᱴᱷᱤᱠ ᱜᱮᱭᱟ ᱛᱚᱵᱮ, ᱫᱩᱲᱩᱵ ᱵᱤᱱ, ᱫᱩᱲᱩᱵ ᱵᱤᱱ, ᱫᱮᱞᱟ, ᱫᱮᱞᱟ, ᱱᱚᱛᱮ ᱨᱮ ᱫᱩᱲᱩᱵ ᱵᱤᱱ᱾ ᱟᱪᱪᱷᱟ, ᱥᱮᱞᱩᱱ ᱜᱚᱢᱠᱮ, ᱦᱚᱸ᱾ ᱟᱹᱵᱤᱱᱟᱜ ᱥᱮᱞᱩᱱ ᱚᱲᱟᱜ ᱠᱚᱫᱚ ᱵᱟᱹᱱᱩᱜᱼᱟ ᱥᱮ ᱪᱮᱫ? ᱥᱮᱞᱩᱱ ᱚᱲᱟᱜ ᱪᱮᱫ ᱢᱮᱰᱟᱢ ᱵᱤᱱ ᱞᱟᱹᱭᱮᱜᱼᱟ, ᱦᱮᱱᱟᱜ ᱛᱟᱹᱞᱤᱧᱟ, ᱢᱮᱱᱠᱷᱟᱱ ᱨᱟᱵᱟᱝ ᱫᱤᱱ ᱠᱟᱱᱟ᱾ ᱦᱚᱸ᱾ ᱥᱮᱞᱩᱱ ᱵᱷᱤᱛᱤᱨ ᱨᱮ ᱨᱮᱭᱟᱲ ᱜᱮ ᱵᱩᱡᱷᱟᱹᱜᱼᱟ, ᱵᱟᱦᱨᱮ ᱨᱮ ᱠᱷᱟᱱ ᱫᱚ ᱠᱟᱹᱴᱤᱡ ᱡᱟᱰᱮᱞ ᱧᱚᱜ ᱵᱩᱡᱷᱟᱹᱜᱼᱟ, ᱵᱩᱡᱷᱟᱹᱣ ᱥᱮ? ᱚᱱᱟ ᱠᱷᱟᱹᱛᱤᱨ ᱥᱤᱛᱩᱝ ᱨᱮ ᱱᱚᱰᱮ ᱢᱩᱥᱞᱟᱹ ᱠᱚ ᱯᱚᱠᱟᱣ ᱠᱟᱛᱮ ᱞᱤᱧ ᱱᱚᱰᱮ ᱞᱤᱧ ᱫᱩᱲᱩᱵ ᱟᱠᱟᱱᱟ, ᱵᱩᱡᱷᱟᱹᱣ ᱥᱮ? ᱡᱟᱦᱟᱸᱭ ᱜᱮ ᱦᱚᱨ ᱛᱮᱠᱚ ᱥᱮᱱᱚᱜ ᱠᱟᱱᱟ, ᱟᱫᱚ ᱢᱟᱹᱭᱤᱠ ᱞᱤᱧ ᱵᱟᱡᱟᱣ ᱠᱟᱜᱼᱟ, ᱟᱸᱡᱚᱢ ᱛᱮᱠᱚ ᱦᱤᱡᱩᱜᱼᱟ᱾ ᱟᱹᱞᱤᱧᱟᱜ ᱥᱮᱞᱩᱱ ᱨᱮ ᱫᱩᱲᱩᱵ ᱠᱟᱛᱮ ᱟᱹᱞᱤᱧᱟᱜ ᱢᱮᱠᱚᱯᱚᱜ ᱢᱟᱲᱟᱝ ᱨᱮ ᱟᱨ ᱵᱟᱝ ᱮᱥᱮᱞᱚᱜ ᱢᱟᱲᱟᱝ ᱨᱮ ᱢᱤᱫᱴᱮᱱ ᱮᱜᱽᱨᱤᱢᱮᱱᱴ ᱢᱮᱱᱟᱜ ᱛᱟᱹᱞᱤᱧᱟ᱾ ᱮᱜᱽᱨᱤᱢᱮᱱᱴ? ᱦᱳᱭ᱾ ᱪᱮᱫ ᱮᱜᱽᱨᱤᱢᱮᱱᱴ? ᱮᱜᱽᱨᱤᱢᱮᱱᱴ ᱨᱮᱫᱚ ᱱᱚᱣᱟ ᱚᱞ ᱟᱠᱟᱱᱟ ᱡᱮ 5 ᱢᱤᱱᱤᱴ, ᱵᱩᱡᱷᱟᱹᱣ ᱥᱮ? ᱦᱮᱸ᱾ 5 ᱢᱤᱱᱤᱴ ᱟᱹᱵᱤᱱ ᱵᱟᱹᱵᱤᱱ ᱨᱚᱲᱟ, ᱪᱮᱫ ᱦᱚᱸ ᱵᱟᱹᱵᱤᱱ ᱨᱚᱲᱟ᱾ ᱵᱟᱹᱞᱤᱧ ᱨᱚᱲᱟ? ᱦᱳᱭ᱾ ᱪᱮᱫ ᱫᱩᱸᱫᱩ ᱠᱚ ᱞᱮᱠᱟ ᱫᱩᱲᱩᱵ ᱠᱚᱜᱼᱟ ᱥᱮ? ᱫᱩᱸᱫᱩ ᱠᱚ ᱞᱮᱠᱟ ᱵᱤᱱ ᱫᱩᱲᱩᱵᱼᱟ, ᱢᱮᱱᱫᱚ ᱟᱹᱞᱤᱧ ᱡᱚᱠᱷᱚᱱ ᱟᱹᱵᱤᱱ ᱞᱤᱧ ᱢᱩᱸᱰᱨᱟᱹ ᱵᱤᱱᱟ, ᱟᱹᱵᱤᱱ ᱢᱟ ᱠᱩᱲᱤ ᱠᱟᱱᱟ ᱵᱤᱱ, ᱢᱩᱸᱰᱨᱟᱹ ᱢᱟ ᱵᱟᱝᱟ, ᱱᱚᱰᱮ ᱦᱟᱸᱜ ᱞᱤᱧ ᱡᱚᱲᱫᱷᱟᱣ ᱵᱤᱱᱟ, ᱵᱩᱡᱷᱟᱹᱣ ᱥᱮ? ᱦᱮᱸ᱾ ᱚᱱᱟ ᱦᱟᱸᱜ ᱢᱮᱠᱚᱯ ᱵᱟᱠᱷᱨᱟ, ᱚᱱᱮ ᱡᱮ ᱟᱹᱵᱤᱱ ᱵᱤᱱ ᱮᱥᱮᱞᱚᱜ ᱫᱚ, ᱚᱱᱟ ᱵᱟᱠᱷᱨᱟ᱾ ᱤᱱᱟᱹ ᱚᱠᱛᱚ ᱯᱩᱨᱟᱹ ᱛᱷᱤᱨ ᱛᱷᱟᱨ ᱪᱩᱯ᱾ ᱪᱮᱫ ᱦᱚᱸ ᱟᱞᱚ ᱵᱤᱱ ᱨᱚᱲᱟ᱾ ᱡᱩᱫᱤ ᱵᱤᱱ ᱨᱚᱲᱟ, ᱟᱹᱞᱤᱧ ᱞᱤᱧ ᱰᱤᱥᱴᱟᱵᱚᱜᱼᱟ, ᱟᱹᱵᱤᱱ ᱮᱥᱮᱞ ᱵᱚᱫᱚᱞ ᱛᱮ ᱦᱮᱸᱫᱮ ᱟᱹᱵᱤᱱ ᱛᱟᱹᱦᱩᱸ᱾ ᱵᱟᱝᱟ, ᱵᱟᱝᱟ, ᱵᱟᱹᱞᱤᱧ ᱨᱚᱲᱟ᱾ ᱵᱟᱹᱵᱤᱱ ᱨᱚᱲᱟ ᱛᱚ? ᱵᱟᱝᱟ, ᱯᱩᱨᱟᱹ ᱞᱤᱧ ᱪᱩᱯ ᱠᱚᱜᱼᱟ᱾ ᱪᱩᱯ ᱛᱚ? ᱴᱷᱤᱠ ᱜᱮᱭᱟ, ᱴᱷᱤᱠ ᱜᱮᱭᱟ᱾ ᱱᱚᱜᱼᱚᱭ ᱱᱚᱰᱮ, ᱱᱚᱜᱼᱚᱭ ᱱᱚᱰᱮ ᱢᱤᱫᱴᱟᱝ ᱥᱩᱭ ᱜᱚᱫ ᱠᱟᱜ ᱵᱤᱱ᱾ ᱱᱚᱜᱼᱚᱭ ᱱᱚᱰᱮ, ᱦᱮᱸ? ᱦᱳᱭ, ᱦᱳᱭ᱾ ᱢᱟ, ᱢᱟ, ᱢᱟ᱾ ᱱᱚᱜᱼᱚᱭ ᱱᱚᱰᱮ, ᱦᱮᱸ? ᱱᱚᱜᱼᱚᱭ ᱱᱚᱰᱮ᱾ ᱢᱟᱥᱮ ᱞᱚᱜᱚᱱ ᱫᱷᱟᱨᱟ᱾ No, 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 no. ᱵᱟᱝᱟ, ᱵᱟᱝᱟ᱾ ᱦᱮᱸ? ᱵᱟᱝᱟ, ᱵᱟᱝᱟ᱾ ᱵᱟᱝᱟ? ᱵᱟᱝᱟ, ᱵᱟᱝᱟ᱾ ᱤᱥ, ᱢᱮᱰᱟᱢ, ᱡᱷᱚᱛᱚ ᱰᱤᱥᱴᱟᱨᱵ ᱪᱟᱵᱟ ᱠᱮᱜᱼᱟ ᱵᱤᱱ᱾ ᱚᱱᱟ ᱫᱚ ᱟᱞᱚᱵᱤᱱ ᱞᱟᱜᱟᱣ ᱟᱹᱞᱤᱧᱟ᱾ ᱟᱹᱞᱤᱧ ᱩᱵ ᱠᱚ ᱵᱟᱹᱞᱤᱧ ᱠᱚᱞᱚᱨᱟ᱾ ᱡᱷᱚᱛᱚ ᱵᱤᱱ ᱰᱤᱥᱴᱟᱨᱵ ᱪᱟᱵᱟ ᱠᱮᱜᱼᱟ, ᱩᱵ ᱵᱟᱹᱵᱤᱱ ᱠᱚᱞᱚᱨᱟ ᱡᱮ, ᱢᱮᱱᱠᱷᱟᱱ ᱟᱹᱵᱤᱱ ᱮᱜᱽᱨᱤᱢᱮᱱᱴ ᱨᱮᱵᱤᱱ ᱥᱟᱭᱤᱱ ᱠᱟᱜᱼᱟ ᱥᱮ, ᱵᱟᱹᱵᱤᱱ ᱨᱚᱲᱟ ᱢᱮᱱᱛᱮ᱾ ᱨᱚᱲ ᱠᱮᱜᱼᱟ ᱵᱤᱱ, ᱱᱚᱰᱮ ᱰᱤᱥᱴᱟᱨᱵ ᱮᱱᱟ ᱯᱩᱨᱟᱹ᱾ ᱵᱟᱝᱟ, ᱵᱟᱝᱟ᱾ ᱵᱟᱹᱵᱤᱱ ᱞᱟᱜᱟᱣᱟ? ᱵᱟᱝᱟ, ᱵᱟᱝᱟ, ᱵᱟᱹᱞᱤᱧ ᱞᱟᱜᱟᱣᱟ᱾ ᱚᱱᱟ ᱠᱷᱟᱹᱛᱤᱨ ᱮᱜᱽᱨᱤᱢᱮᱱᱴ ᱨᱮ ᱥᱟᱭᱤᱱ ᱫᱚ ᱵᱟᱝ ᱨᱚᱲ ᱦᱩᱭᱩᱜᱼᱟ᱾ ᱟᱹᱵᱤᱱ ᱱᱤᱛᱚᱜ ᱵᱤᱱ ᱨᱚᱲ ᱠᱮᱜᱼᱟ, ᱩᱵ ᱡᱮ ᱚᱠᱟ ᱠᱚᱞᱚᱨ ᱥᱟᱱᱟᱭᱮᱫ ᱞᱤᱧ ᱛᱟᱦᱮᱸᱜᱼᱟ, ᱵᱟᱝ ᱜᱟᱱᱚᱜᱼᱟ ᱱᱤᱛᱚᱜ᱾ ᱴᱷᱤᱠ ᱜᱮᱭᱟ, ᱴᱷᱤᱠ ᱜᱮᱭᱟ, ᱟᱞᱚᱵᱤᱱ ᱨᱚᱲᱟ, ᱦᱮᱸ? ᱦᱳᱭ, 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 ᱚᱱᱟᱞᱤᱧ ᱞᱟᱴᱷᱟᱭᱮᱜᱼᱟ, ᱟᱞᱚᱵᱤᱱ ᱨᱚᱲᱟ, ᱦᱮᱸ? ᱟᱨ ᱢᱤᱫᱴᱮᱱ ᱱᱚᱣᱟ ᱢᱟ ᱰᱤᱥᱴᱟᱨᱵ ᱮᱱᱟ, ᱱᱚᱣᱟ ᱫᱚ ᱵᱟᱝ ᱜᱟᱱᱚᱜᱼᱟ, ᱱᱚᱣᱟ ᱫᱚ ᱵᱟᱝ ᱜᱟᱱᱚᱜᱼᱟ᱾ ᱟᱨ ᱢᱤᱫᱴᱟᱝ ᱠᱚᱞᱚᱨ ᱞᱤᱧ ᱩᱰᱩᱠᱮᱜᱼᱟ, ᱦᱮᱸ? ᱩᱵ ᱨᱮ ᱵᱷᱟᱹᱜᱤ ᱠᱚᱞᱚᱨ, ᱱᱚᱣᱟ ᱦᱚᱸ ᱵᱷᱟᱹᱜᱤ ᱠᱚᱞᱚᱨ᱾ ᱱᱚᱣᱟ ᱢᱟ ᱜᱟᱹᱰᱤ ᱨᱮᱠᱚ ᱞᱟᱜᱟᱣᱟ ᱪᱮᱛᱟ? ᱜᱟᱹᱰᱤ ᱨᱮ? ᱦᱳᱭ᱾ ᱦᱳᱭ, ᱱᱚᱣᱟ ᱢᱳᱵᱤᱞ, ᱢᱳᱵᱤᱞ᱾ ᱢᱳᱵᱤᱞ? ᱦᱳᱭ᱾ ᱦᱳᱭ, ᱚᱱᱟ ᱯᱩᱲᱟ ᱢᱳᱵᱤᱞ? ᱦᱳᱭ, ᱯᱩᱲᱟ ᱢᱳᱵᱤᱞ ᱠᱟᱱᱟ᱾ ᱚᱱᱟ ᱫᱚᱵᱤᱱ ᱪᱤᱠᱟᱹᱭᱟ? ᱮ ᱢᱮᱰᱟᱢ, ᱱᱚᱣᱟ ᱡᱩᱫᱤ ᱵᱤᱱ ᱞᱟᱜᱟᱣᱟ ᱥᱮ, ᱯᱩᱨᱟᱹ ᱩᱵ ᱯᱩᱨᱟᱹ ᱥᱟᱭᱱᱤᱝᱚᱜ ᱛᱟᱵᱤᱱᱟ, ᱵᱩᱡᱷᱟᱹᱣ ᱥᱮ? ᱢᱮᱱᱫᱚ ᱯᱩᱨᱟᱹ ᱪᱚᱠ ᱪᱚᱠ ᱧᱮᱞᱚᱜᱼᱟ᱾ ᱵᱩᱡᱷᱟᱹᱣ ᱠᱮᱫᱟ ᱵᱤᱱ? ᱦᱳᱭ, ᱯᱩᱨᱟᱹ ᱪᱚᱠ ᱪᱚᱠ ᱧᱮᱞᱚᱜᱼᱟ᱾ ᱟᱹᱵᱤᱱ ᱵᱩᱡᱷᱟᱹᱣ ᱵᱤᱱ, ᱚᱱᱟ ᱱᱩᱱᱟᱹᱜ ᱪᱚᱨᱚᱠ ᱧᱮᱞᱚᱜᱼᱟ, ᱠᱚᱲᱟ ᱠᱚ ᱟᱹᱵᱤᱱ ᱛᱟᱭᱚᱢ ᱛᱟᱭᱚᱢ ᱛᱮᱠᱚ ᱜᱩᱭᱩᱨ ᱜᱩᱭᱩᱨ ᱵᱟᱲᱟᱜᱼᱟ᱾ ᱵᱩᱡᱷᱟᱹᱣ? ᱱᱚᱣᱟ ᱟᱹᱰᱤ ᱪᱚᱨᱚᱠᱮ ᱠᱟᱹᱢᱤᱭᱟ᱾ ᱵᱟᱝᱟ, ᱵᱟᱝᱟ᱾ ᱱᱚᱣᱟ ᱦᱚᱸ ᱵᱟᱝᱟ᱾ ᱚᱱᱟ ᱦᱚᱸ ᱵᱟᱹᱞᱤᱧ ᱤᱭᱟᱹᱭᱟ ᱟᱹᱞᱤᱧ ᱫᱚ᱾ ᱱᱚᱣᱟ ᱦᱚᱸ ᱛᱚᱵᱮ ᱠᱮᱱᱥᱮᱞ᱾ Cancel, cancel. ᱟᱹᱵᱤᱱ ᱡᱷᱚᱛᱚ ᱱᱚᱣᱟ ᱠᱟᱹᱢᱤ ᱠᱮᱱᱥᱮᱞᱚᱜ ᱠᱟᱱᱟ ᱱᱚᱣᱟ ᱠᱷᱟᱹᱛᱤᱨ, ᱟᱹᱵᱤᱱ ᱵᱤᱱ ᱨᱚᱲᱮᱫ ᱠᱷᱟᱹᱛᱤᱨ ᱡᱷᱚᱛᱚ ᱠᱟᱹᱢᱤ ᱠᱮᱱᱥᱮᱞᱚᱜ ᱠᱟᱱᱟ᱾ ᱚᱱᱟ ᱠᱷᱟᱹᱛᱤᱨ ᱮᱜᱽᱨᱤᱢᱮᱱᱴ ᱨᱮ ᱥᱟᱭᱤᱱ ᱦᱚᱪᱚ ᱞᱮᱫ ᱵᱤᱱᱟ᱾ ᱟᱹᱞᱤᱧ ᱫᱚ ᱱᱚᱰᱮ ᱫᱚ ᱯᱩᱭᱥᱟᱹ ᱫᱚ ᱵᱟᱹᱲᱛᱤ ᱵᱟᱹᱞᱤᱧ ᱦᱟᱛᱟᱣᱟ, ᱠᱷᱟᱹᱞᱤ 5 ᱴᱟᱠᱟ ᱞᱤᱧ ᱦᱟᱛᱟᱣᱟ ᱦᱟᱺᱰᱤ ᱧᱩ ᱵᱟᱠᱷᱨᱟ᱾ ᱛᱚ ᱵᱟᱹᱲᱛᱤ ᱯᱩᱭᱥᱟᱹ ᱫᱚ ᱵᱟᱹᱞᱤᱧ ᱦᱟᱛᱟᱣᱟ᱾ ᱟᱹᱵᱤᱱ ᱨᱚᱲ ᱞᱤᱧ ᱢᱟᱱᱟ, ᱟᱨ ᱢᱤᱫ ᱫᱷᱟᱣ ᱥᱟᱭᱤᱱ ᱵᱤᱱ, ᱵᱟᱨ ᱫᱷᱟᱣ ᱥᱟᱭᱤᱱ ᱵᱤᱱ᱾ ᱱᱚᱰᱮ ᱥᱟᱭᱤᱱ ᱵᱤᱱ ᱵᱟᱨ ᱫᱷᱟᱣ᱾ ᱟᱹᱵᱤᱱ ᱟᱞᱚᱵᱤᱱ ᱨᱚᱲᱟ᱾ No, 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 no. ᱵᱟᱝᱟ, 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 ᱵᱟᱝᱟ᱾ ᱵᱟᱝᱟ, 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 ᱵᱟᱝᱟ᱾ ᱢᱮᱰᱟᱢ᱾ ᱩᱨᱢᱤᱞᱟ ᱱᱚᱣᱟ ᱜᱮᱢ ᱞᱟᱜᱟᱣ ᱛᱟᱦᱮᱸᱫ᱾ ᱦᱮᱸ, ᱦᱮᱸ᱾ ᱩᱨᱢᱤᱞᱟ ᱱᱚᱣᱟᱢ ᱞᱟᱜᱟᱣ ᱛᱟᱦᱮᱸᱫ᱾ ᱩᱨᱢᱤᱞᱟ ᱦᱚᱸ ᱱᱚᱣᱟ ᱢᱟ ᱠᱚᱢ ᱜᱮᱭᱟ᱾ ᱩᱱᱤ ᱫᱚ ᱟᱨᱦᱚᱸ ᱡᱟᱹᱥᱛᱤᱭᱟᱜ ᱤᱧ ᱞᱟᱜᱟᱣ ᱟᱫᱮ ᱛᱟᱦᱮᱸᱫᱼᱟ ᱱᱚᱣᱟ ᱢᱮᱫᱦᱟ ᱨᱮ᱾ ᱟᱨ ᱯᱟᱹᱨᱥᱤ, ᱯᱟᱹᱨᱥᱤ? ᱯᱟᱹᱨᱥᱤ ᱢᱟ ᱪᱮᱫ ᱤᱧ ᱞᱟᱹᱭᱟ, ᱯᱟᱹᱨᱥᱤ ᱫᱚ ᱵᱟᱨ ᱵᱟᱹᱴᱤ ᱜᱟᱱᱤᱧ ᱡᱚᱲᱫᱷᱟᱣ ᱟᱫᱮ ᱛᱟᱦᱮᱸᱫ᱾ ᱵᱟᱨ ᱵᱟᱹᱴᱤ? ᱦᱮᱸ᱾ ᱟᱨ ᱚᱧᱡᱚᱞᱤ, ᱚᱧᱡᱚᱞᱤ? ᱚᱧᱡᱚᱞᱤ ᱫᱚ ᱩᱱᱤ ᱫᱚ ᱵᱟᱹᱞᱴᱤ ᱛᱮ᱾ ᱵᱟᱹᱞᱴᱤ ᱛᱮ? ᱟᱫᱚ ᱱᱚᱜᱼᱚᱭ, ᱱᱚᱜᱼᱚᱭ, ᱱᱚᱜᱼᱚᱭ ᱵᱟᱹᱵᱤᱱ ᱧᱮᱞᱮᱫᱼᱟ? ᱱᱚᱜᱼᱚᱭ, ᱱᱚᱜᱼᱚᱭ, ᱱᱚᱜᱼᱚᱭ ᱛᱤᱱᱟᱹᱜ ᱮᱥᱮᱞ ᱜᱮ ᱧᱮᱞᱚᱜ ᱠᱟᱱᱟ᱾ ᱯᱩᱨᱟᱹ ᱵᱤᱱ ᱮᱥᱮᱞ ᱩᱛᱟᱹᱨᱚᱜᱼᱟ ᱢᱮᱰᱟᱢ᱾ ᱠᱟᱛᱷᱟ ᱵᱩᱡᱷᱟᱹᱣ ᱵᱤᱱ᱾ ᱵᱟᱝᱟ, ᱵᱟᱝᱟ᱾ ᱟᱞᱚ, ᱟᱞᱚ, ᱟᱞᱚ ᱵᱤᱱ ᱚᱱᱠᱟ, ᱟᱞᱚ ᱵᱤᱱ᱾ ᱦᱟᱯᱮ, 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 ᱦᱟᱯᱮ᱾ ᱱᱟᱥᱮᱱᱟᱜ, ᱱᱟᱥᱮᱱᱟᱜ ᱢᱮᱫ ᱡᱟᱹᱯᱤᱫ ᱵᱤᱱ, ᱢᱮᱫ ᱡᱟᱹᱯᱤᱫ᱾ ᱮᱜᱽᱨᱤᱢᱮᱱᱴ ᱯᱮᱭᱟ, ᱯᱮᱭᱟ ᱵᱤᱱ ᱥᱟᱭᱤᱱ ᱠᱟᱜᱼᱟ᱾ ᱢᱮᱫ ᱡᱟᱹᱯᱤᱫ ᱵᱤᱱ᱾ ᱪᱮᱫ ᱦᱚᱸ ᱵᱟᱝᱟ᱾ ᱦᱟᱯᱮ, ᱦᱟᱯᱮ᱾ ᱟᱹᱞᱤᱧ ᱡᱩᱛ ᱟᱹᱵᱤᱱ ᱠᱟᱱᱟ, ᱦᱮᱸ᱾ ᱵᱟᱹᱭ ᱵᱟᱹᱭ ᱛᱮᱞᱤᱧ ᱞᱟᱜᱟᱣ ᱟᱹᱵᱤᱱ ᱠᱟᱱᱟ᱾ ᱟᱞᱚ ᱵᱤᱱ ᱤᱭᱟᱹ, ᱢᱮᱫ ᱡᱟᱹᱯᱤᱫ ᱵᱤᱱ, ᱢᱮᱫ ᱡᱟᱹᱯᱤᱫ ᱵᱤᱱ᱾ ᱭᱟ, ᱱᱩᱭ ᱢᱮᱰᱟᱢ ᱫᱚ ᱵᱚᱛᱚᱨ ᱛᱮ ᱫᱟᱹᱲ ᱠᱮᱜᱼᱟᱭ᱾ ᱱᱚᱜᱼᱚᱭ ᱱᱚᱝᱠᱟ ᱯᱟᱨᱟ, ᱡᱚ ᱰᱚᱨ ᱜᱟᱭᱟ, ᱵᱚ ᱢᱚᱨ ᱜᱟᱭᱟ᱾ ᱪᱤᱠᱟᱹᱛᱮᱢ ᱦᱤᱨᱳᱭᱤᱱᱚᱜᱼᱟ? ᱱᱚᱝᱠᱟᱢ ᱵᱚᱛᱚᱨᱚᱜ ᱠᱷᱟᱱ ᱪᱤᱠᱟᱹᱛᱮᱢ ᱦᱤᱨᱳᱭᱤᱱᱚᱜᱼᱟ?